ᱥᱟᱱᱟᱢ ᱠᱚᱜᱮ ᱡᱚᱦᱟᱨ, ᱤᱧ ᱜᱮ ᱥᱟᱹᱫᱷᱩ ᱢᱟᱨᱰᱤ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱵᱟᱲᱟᱭ ᱜᱮᱭᱟ ᱱᱟᱦᱟᱜ ᱯᱮ, ᱤᱧ ᱢᱟ ᱱᱟᱦᱟᱜ ᱠᱚᱴᱚᱠ ᱨᱮᱜᱮᱧ ᱛᱟᱦᱮᱱ ᱠᱟᱱᱟ᱾ ᱟᱨ ᱢᱟᱲᱟᱝ ᱫᱚ ᱱᱟᱦᱟᱜ ᱥᱚᱪᱤᱱ ᱛᱮᱱᱫᱩᱞᱠᱚᱨ ᱤᱱᱫᱚᱞ ᱦᱚᱞ ᱨᱮ ᱱᱟᱦᱟᱜ ᱛᱟᱦᱮᱸ ᱦᱩᱭᱩᱜ ᱠᱟᱱᱟ, ᱱᱚᱣᱟ ᱵᱟᱨᱚᱵᱟᱴᱤ ᱥᱴᱮᱰᱤᱭᱟᱢ ᱥᱩᱨ ᱨᱮᱜᱮ᱾ ᱟᱨ ᱱᱤᱛᱚᱜ ᱫᱚ ᱱᱟᱦᱟᱜ ᱵᱟᱨᱚᱵᱟᱴᱤ ᱥᱴᱮᱰᱤᱭᱟᱢ ᱨᱩᱢ ᱨᱮᱜᱮ ᱛᱟᱦᱮᱸ ᱦᱩᱭᱩᱜ ᱠᱟᱱᱟ ᱱᱤᱛᱚᱜ ᱫᱚ᱾ ᱮᱱᱠᱷᱟᱱ ᱦᱮᱡ ᱦᱩᱭ ᱟᱠᱟᱱᱟ ᱱᱟᱦᱟᱜ ᱦᱚᱞᱟ, ᱟᱫᱚ ᱵᱷᱤᱰᱤᱭᱳ ᱫᱚ ᱱᱟᱦᱟᱜ ᱛᱮᱦᱮᱧ ᱵᱮᱱᱟᱣ ᱦᱩᱭᱩᱜ ᱠᱟᱱᱟ, ᱛᱮᱦᱮᱧ ᱨᱚᱵᱤᱵᱟᱨ ᱱᱟᱦᱟᱜ᱾ ᱟᱨ ᱛᱤᱱᱟᱹᱜ ᱥᱟᱸᱜᱮ ᱞᱮ ᱛᱟᱦᱮᱱ ᱠᱟᱱᱟ ᱟᱨ ᱚᱠᱚᱭ ᱚᱠᱚᱭ ᱠᱚᱲᱟ ᱠᱚᱠᱚ ᱛᱟᱦᱮᱱ ᱠᱟᱱᱟ, ᱟᱨ ᱫᱮᱠᱷᱟᱣ ᱯᱮᱭᱟ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ᱾ ᱟᱨ ᱵᱷᱤᱰᱤᱭᱳ ᱱᱟᱦᱟᱜ ᱛᱟᱦᱮᱸ ᱠᱚᱜ ᱯᱮ ᱱᱟᱦᱟᱜ ᱢᱟᱲᱟᱝ ᱥᱮᱱ ᱧᱮᱞ ᱞᱟᱹᱜᱤᱫ ᱱᱟᱦᱟᱜ᱾ ᱟᱨ ᱤᱧ ᱫᱚ ᱱᱟᱦᱟᱜ ᱱᱤᱛᱚᱜ ᱫᱚ ᱡᱚᱛᱚ ᱠᱷᱚᱱᱟᱜ ᱞᱟᱛᱟᱨ ᱨᱩᱢ ᱨᱮ ᱢᱤᱱᱟᱹᱧᱟ ᱱᱤᱛᱚᱜ ᱫᱚ᱾ ᱟᱨ ᱛᱤᱱ ᱛᱟᱞᱟ ᱨᱮ ᱱᱟᱦᱟᱜ ᱛᱟᱦᱮᱸ ᱦᱩᱭᱩᱜ ᱠᱟᱱᱟ, ᱮᱱᱠᱷᱟᱱ ᱱᱤᱛᱚᱜ ᱱᱟᱦᱟᱜ ᱫᱮᱡ ᱦᱩᱭᱩᱜᱼᱟ ᱱᱟᱦᱟᱜ, ᱱᱚᱣᱟ ᱞᱤᱯᱷᱴ ᱛᱮ ᱱᱟᱦᱟᱜ ᱫᱮᱡ ᱦᱩᱭᱩᱜᱼᱟ᱾ ᱱᱚᱜᱼᱚᱭ ᱛᱟᱨᱟ ᱱᱟᱦᱟᱜ ᱯᱮ ᱧᱮᱞᱮᱫᱼᱟ ᱞᱤᱯᱷᱴ᱾ ᱟᱨ ᱱᱚᱣᱟ ᱛᱮ ᱱᱟᱦᱟᱜ ᱫᱮᱡ ᱠᱟᱛᱮ ᱱᱟᱦᱟᱜ ᱚᱱᱟ ᱛᱤᱱ ᱛᱟᱞᱟ ᱱᱟᱦᱟᱜ ᱥᱮᱱ ᱦᱩᱭᱩᱜᱼᱟ ᱱᱟᱦᱟᱜ ᱱᱤᱛᱚᱜ ᱫᱚ᱾ ᱟᱨ ᱴᱷᱤᱠ ᱜᱮᱭᱟ, ᱱᱤᱛᱚᱜ ᱞᱤᱯᱷᱴ ᱨᱮ ᱫᱮᱡ ᱠᱟᱛᱮ ᱱᱟᱦᱟᱜ ᱛᱤᱱ ᱛᱟᱞᱟ ᱥᱮᱱ ᱦᱩᱭᱩᱜ ᱠᱟᱱᱟ ᱱᱟᱦᱟᱜ᱾ ᱟᱨ ᱱᱤᱛᱚᱜ ᱫᱚ ᱞᱤᱯᱷᱴ ᱨᱮ ᱫᱮᱡ ᱦᱩᱭᱱᱟ᱾ ᱟᱨ ᱱᱤᱛᱚᱜ ᱱᱟᱦᱟᱜ ᱛᱤᱱ ᱛᱟᱞᱟ ᱱᱟᱦᱟᱜ ᱥᱮᱱ ᱦᱩᱭᱩᱜ ᱞᱟᱹᱜᱤᱫ ᱱᱟᱦᱟᱜ ᱞᱤᱯᱷᱴ ᱛᱮ᱾ ᱟᱨ ᱱᱤᱛᱚᱜ ᱫᱚ ᱨᱟᱠᱟᱵ ᱠᱟᱱᱟ ᱱᱟᱦᱟᱜ᱾ ᱱᱚᱜᱼᱚᱭ ᱱᱟᱦᱟᱜ ᱞᱤᱯᱷᱴ ᱨᱟᱠᱟᱵ ᱠᱟᱱᱟ ᱱᱟᱦᱟᱜ᱾ ᱟᱨ ᱥᱮᱴᱮᱨ ᱦᱩᱭᱱᱟ ᱱᱟᱦᱟᱜ ᱱᱤᱛᱚᱜ ᱫᱚ᱾ ᱟᱨ ᱱᱚᱜᱼᱚᱭ ᱱᱚᱣᱟ ᱱᱟᱦᱟᱜ 104 ᱨᱩᱢ ᱨᱮ ᱛᱟᱦᱮᱸ ᱦᱩᱭᱩᱜ ᱠᱟᱱᱟ᱾ ᱟᱨ ᱱᱚᱰᱮ ᱱᱟᱦᱟᱜ ᱞᱮ ᱛᱟᱦᱮᱱ ᱠᱟᱱᱟ᱾ ᱟᱨ ᱱᱚᱰᱮ ᱛᱟᱦᱮᱸ ᱠᱷᱚᱱᱟᱜ ᱜᱮ ᱱᱟᱦᱟᱜ ᱯᱨᱮᱠᱴᱤᱥ ᱠᱚᱫᱚ ᱦᱩᱭᱩᱜ ᱠᱟᱱᱟ᱾ ᱟᱨ ᱛᱮᱦᱮᱧ ᱢᱟ ᱱᱟᱦᱟᱜ ᱨᱚᱵᱤᱵᱟᱨ ᱠᱟᱱᱟ ᱥᱮ, ᱮᱱᱠᱷᱟᱱ ᱛᱮᱦᱮᱧ ᱫᱚ ᱯᱨᱮᱠᱴᱤᱥ ᱫᱚ ᱵᱟᱭ ᱦᱩᱭ ᱞᱮᱱᱟ ᱛᱮᱦᱮᱧ ᱫᱚ᱾ ᱛᱮᱦᱮᱧ ᱫᱚ ᱱᱟᱦᱟᱜ ᱜᱟᱯᱟ ᱠᱷᱚᱱᱟᱜ ᱱᱟᱦᱟᱜ ᱯᱨᱮᱠᱴᱤᱥ ᱫᱚ ᱦᱩᱭᱩᱜᱼᱟ, ᱜᱟᱯᱟ ᱥᱳᱢᱵᱟᱨ ᱠᱟᱱᱟ᱾ ᱟᱨ ᱟᱞᱮᱭᱟᱜ ᱢᱮᱪ ᱢᱟ ᱱᱟᱦᱟᱜ 13 ᱛᱟᱹᱨᱤᱠᱷ ᱢᱮᱱᱟᱜᱼᱟ, ᱥᱮᱯᱴᱮᱢᱵᱚᱨ 13 ᱛᱟᱹᱨᱤᱠᱷ, ᱠᱤᱥᱳᱨ ᱠᱞᱟᱵᱽ ᱥᱟᱞᱟᱜ ᱱᱟᱦᱟᱜ ᱥᱩᱯᱟᱨ ᱠᱟᱯ᱾ ᱟᱨ ᱞᱤᱜᱽ ᱨᱮᱢᱟ ᱱᱟᱦᱟᱜ ᱟᱞᱮᱭᱟᱜ ᱯᱚᱭᱮᱱᱴ ᱰᱷᱮᱨ ᱛᱮ ᱱᱟᱦᱟᱜ ᱟᱞᱮ ᱜᱮ ᱱᱟᱦᱟᱜ ᱯᱷᱟᱥᱴ ᱨᱮ ᱢᱮᱱᱟᱜ ᱞᱮᱭᱟ᱾ ᱟᱨ ᱴᱷᱤᱠ ᱜᱮᱭᱟ ᱱᱟᱦᱟᱜ, ᱢᱟ ᱱᱤᱛᱚᱜ ᱫᱚ ᱨᱩᱢ ᱵᱚᱞᱚ ᱦᱩᱭᱩᱜ ᱠᱟᱱᱟ᱾ ᱟᱨ ᱠᱚᱲᱟ ᱠᱚᱠᱚ ᱡᱟᱹᱯᱤᱫ ᱵᱟᱲᱟ ᱟᱠᱟᱫ ᱯᱟᱞᱮᱱ᱾ ᱟᱨ ᱴᱷᱤᱠ ᱜᱮᱭᱟ, ᱢᱟᱧ ᱫᱮᱠᱷᱟᱣ ᱧᱚᱜ ᱟᱯᱮᱭᱟ ᱱᱟᱦᱟᱜ᱾ ᱟᱨ ᱱᱤᱛᱚᱜ ᱫᱚ ᱨᱩᱢ ᱵᱚᱞᱚ ᱦᱩᱭᱩᱜ ᱠᱟᱱᱟ᱾ ᱪᱚᱱᱫᱨᱚ ᱫᱟ᱾ ᱯᱩᱨᱟᱹ ᱠᱚᱲᱟ ᱠᱚᱠᱚ ᱡᱟᱹᱯᱤᱫ ᱟᱠᱟᱜᱼᱟ, ᱠᱚᱲᱟ ᱠᱚ᱾ ᱱᱩᱭ ᱠᱚᱲᱟ ᱯᱮ ᱪᱤᱱᱦᱟᱹᱣᱮ ᱠᱟᱱᱟ ᱪᱮ ᱵᱟᱝᱟ? ᱱᱩᱭ ᱫᱚ ᱱᱟᱦᱟᱜ ᱛᱤᱨᱤᱝ ᱵᱞᱚᱠ ᱨᱤᱱᱤᱡ ᱠᱚᱲᱟ ᱠᱟᱱᱟᱭ, ᱢᱚᱭᱩᱨᱵᱷᱚᱸᱡᱽ ᱨᱤᱱᱤᱡ ᱜᱮ᱾ ᱠᱚᱲᱟ ᱠᱚᱠᱚ ᱡᱟᱹᱯᱤᱫ ᱟᱠᱟᱜᱼᱟ ᱱᱩᱠᱩ᱾ ᱟᱨ ᱱᱚᱜᱼᱚᱭ ᱱᱚᱝᱠᱟ ᱱᱟᱦᱟᱜ ᱱᱚᱣᱟ ᱨᱩᱢ ᱨᱮᱜᱮ ᱱᱟᱦᱟᱜ ᱛᱟᱦᱮᱸ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱵᱟᱨᱚᱵᱟᱴᱤ ᱥᱴᱮᱰᱤᱭᱟᱢ ᱱᱚᱣᱟ ᱵᱷᱤᱛᱟᱹᱨ ᱠᱷᱚᱱᱟᱜ ᱱᱟᱦᱟᱜ ᱧᱮᱞᱚᱜ ᱠᱟᱱᱟ ᱱᱚᱜᱼᱚᱭ ᱱᱚᱝᱠᱟ᱾ ᱟᱨ ᱡᱟᱦᱟᱱᱟᱜ ᱚᱱᱟ ᱵᱟᱨᱚᱵᱟᱴᱤ ᱥᱴᱮᱰᱤᱭᱟᱢ ᱵᱷᱤᱛᱟᱹᱨ ᱱᱟᱦᱟᱜ ᱢᱮᱱᱟᱜ ᱠᱚᱣᱟ, ᱩᱱᱠᱩ ᱵᱚ ᱧᱮᱞ ᱧᱟᱢᱮᱫ ᱠᱚᱣᱟ, ᱩᱱᱠᱩ ᱫᱚ ᱠᱨᱤᱠᱮᱴ ᱯᱞᱮᱭᱟᱨ ᱠᱟᱱᱟ ᱱᱟᱦᱟᱜ ᱠᱚ᱾ ᱟᱨ ᱟᱞᱮᱭᱟᱜ ᱥᱩᱯᱟᱨ ᱠᱟᱯ ᱫᱚ ᱱᱟᱦᱟᱜ ᱡᱟᱦᱟᱸ 13 ᱵᱟ 11 ᱛᱟᱹᱨᱤᱠᱷ ᱠᱷᱚᱱᱟᱜ ᱱᱟᱦᱟᱜ ᱡᱟᱦᱟᱸ ᱦᱩᱭᱩᱜ ᱠᱟᱛᱷᱟ ᱱᱟᱦᱟᱜ, ᱚᱱᱟ ᱫᱚ ᱥᱩᱯᱟᱨ ᱠᱟᱯ ᱫᱚ ᱱᱚᱰᱮ ᱵᱟᱨᱚᱵᱟᱴᱤ ᱥᱴᱮᱰᱤᱭᱟᱢ ᱨᱮ ᱵᱟᱭ ᱦᱩᱭᱩᱜᱼᱟ, ᱚᱱᱟ ᱫᱚ ᱠᱚᱴᱚᱠ ᱨᱮᱜᱮ ᱱᱟᱦᱟᱜ ᱦᱩᱭᱩᱜᱼᱟ, CRI ground ᱨᱮ᱾ ᱟᱨ ᱱᱚᱰᱮ ᱫᱚ ᱱᱟᱦᱟᱜ ᱠᱨᱤᱠᱮᱴ ᱮᱱᱮᱡ ᱠᱷᱟᱹᱛᱤᱨ ᱛᱮ ᱱᱚᱰᱮ ᱫᱚ ᱵᱟᱭ ᱦᱩᱭᱩᱜᱼᱟ ᱤᱭᱟᱹ ᱫᱚ, ᱵᱚᱞ ᱮᱱᱮᱡ ᱫᱚ ᱱᱟᱦᱟᱜ, ᱥᱩᱯᱟᱨ ᱠᱟᱯ ᱫᱚ᱾ ᱟᱨ ᱯᱩᱨᱟᱹ ᱯᱟᱨᱴᱤᱥᱮᱜᱼᱟ ᱠᱚ᱾ ᱱᱤᱛᱚᱜ ᱴᱟᱭᱤᱢ ᱦᱩᱭᱩᱜ ᱠᱟᱱᱟ 9:30 ᱵᱟᱡᱮ᱾ ᱛᱮᱦᱮᱧ ᱨᱚᱵᱤᱵᱟᱨ ᱨᱮᱦᱚᱸ ᱱᱟᱦᱟᱜ ᱯᱩᱨᱟᱹ ᱯᱟᱨᱴᱤ ᱪᱟᱹᱞᱩ ᱟᱠᱟᱱᱟ ᱛᱟᱠᱚ ᱠᱨᱤᱠᱮᱴ᱾ ᱟᱨ ᱚᱱᱮ ᱚᱱᱠᱟ ᱱᱟᱦᱟᱜ ᱱᱚᱜᱼᱚ ᱱᱚᱣᱟ ᱨᱩᱢ ᱨᱮᱜᱮ ᱱᱟᱦᱟᱜ ᱛᱟᱦᱮᱸ ᱦᱩᱭᱩᱜ ᱠᱟᱱᱟ᱾ ᱱᱚᱸᱰᱮ ᱫᱚ ᱱᱚᱣᱟ ᱠᱚᱠᱚ ᱛᱟᱥᱮ ᱵᱟᱲᱟ ᱟᱠᱟᱜᱼᱟ, ᱤᱭᱟᱹ ᱠᱚ, ᱫᱚᱛᱚ ᱯᱮᱱᱴ ᱠᱚ᱾ ᱟᱨ ᱱᱚᱜᱼᱚ ᱱᱚᱣᱟ ᱨᱩᱢ ᱨᱮᱜᱮ ᱱᱟᱦᱟᱜ ᱛᱟᱦᱮᱸ ᱦᱩᱭᱩᱜ ᱠᱟᱱᱟ᱾ ᱟᱨ ᱱᱚᱣᱟ ᱫᱚ ᱟᱹᱰᱤ ᱮᱥᱤ ᱨᱩᱢ ᱠᱟᱱᱟ᱾ ᱟᱨ ᱱᱚᱣᱟ ᱮᱥᱤ ᱨᱩᱢ ᱨᱮ ᱢᱤᱫ ᱫᱷᱟᱣ ᱮᱢ ᱜᱤᱛᱤᱡ ᱟᱠᱟᱱ ᱠᱷᱟᱱ ᱴᱟᱴᱠᱟᱢ ᱡᱟᱹᱯᱤᱫᱟ, ᱵᱟᱢ ᱴᱷᱤᱠᱟᱹ ᱡᱚᱝᱟ ᱴᱷᱤᱠᱟᱹ ᱦᱚᱸ᱾ ᱟᱨ ᱯᱩᱨᱟᱹ ᱮᱥᱤ ᱜᱮ ᱯᱷᱤᱴᱤᱝ ᱟᱠᱟᱱᱟ ᱦᱟᱸᱰᱮ ᱵᱷᱤᱛᱟᱹᱨ ᱨᱮᱦᱚᱸ, ᱢᱟᱱᱮ ᱟᱹᱰᱤ ᱟᱨᱟᱢ ᱜᱮ ᱛᱟᱦᱮᱸ ᱦᱩᱭᱩᱜ ᱠᱟᱱᱟ ᱛᱟᱦᱮᱸ ᱢᱟ᱾ ᱟᱨ ᱚᱲᱟᱜ ᱨᱮᱫᱚ ᱛᱤᱥ ᱦᱚᱸ ᱱᱚᱝᱠᱟ ᱛᱟᱦᱮᱸ ᱫᱚ ᱱᱟᱦᱟᱜ ᱵᱟᱹᱧ ᱛᱟᱦᱮᱸ ᱟᱠᱟᱱᱟ᱾ ᱟᱨ ᱱᱚᱸᱰᱮ ᱜᱮ ᱱᱟᱦᱟᱜ ᱛᱟᱦᱮᱸ ᱦᱩᱭᱩᱜ ᱠᱟᱱᱟ ᱱᱚᱣᱟ ᱮᱥᱤ ᱨᱩᱢ ᱠᱚᱨᱮ᱾ ᱢᱟᱲᱟᱝ ᱠᱚᱫᱚ ᱱᱟᱦᱟᱜ ᱮᱥᱤ ᱨᱩᱢ ᱠᱚᱨᱮ ᱦᱚᱸ ᱵᱟᱹᱧ ᱛᱟᱦᱮᱸ ᱵᱟᱲᱟ ᱟᱠᱟᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ ᱱᱚᱸᱰᱮ ᱛᱟᱦᱮᱸ ᱠᱟᱛᱮᱫ᱾ ᱛᱟᱦᱮᱸ ᱜᱮ ᱵᱟᱭ ᱵᱷᱟᱜᱟᱜ ᱥᱟᱱᱟᱢᱟ ᱱᱚᱸᱰᱮ, ᱛᱟᱦᱮᱸ ᱜᱮ ᱱᱚᱸᱰᱮ ᱜᱮ ᱥᱟᱱᱟᱢᱟ᱾ ᱟᱨ ᱚᱲᱟᱜ ᱦᱚᱸ ᱵᱟᱭ ᱥᱮᱱᱚᱜ ᱥᱟᱱᱟᱢᱟ ᱱᱚᱸᱰᱮᱢ ᱛᱟᱦᱮᱸ ᱯᱟᱹᱨᱠᱟᱹᱣ ᱟᱠᱟᱱ ᱠᱷᱟᱱ᱾ ᱟᱫᱚᱢ ᱪᱮᱠᱟᱭᱟ, ᱱᱚᱰᱮ ᱡᱟᱦᱟᱸ ᱛᱤᱱᱟᱹᱜ ᱫᱤᱱ ᱵᱷᱳᱨ ᱛᱟᱦᱮᱸ ᱠᱟᱛᱷᱟ, ᱤᱱᱟᱹᱜ ᱫᱤᱱ ᱜᱮᱥᱮ ᱱᱚᱰᱮ ᱢᱟ ᱛᱟᱦᱮᱸ ᱦᱩᱭᱩᱜᱼᱟ ᱱᱟᱦᱟᱜ᱾ ᱟᱨ ᱱᱚᱰᱮ ᱱᱟᱦᱟᱜ ᱚᱱᱟ ᱞᱤᱜᱽ ᱠᱚ ᱱᱟᱦᱟᱜ ᱪᱟᱵᱟᱭᱮᱱ ᱠᱷᱟᱱ ᱢᱟ ᱱᱟᱦᱟᱜ ᱚᱲᱟᱜ ᱥᱮᱫ ᱜᱮ ᱩᱴᱷᱟᱹᱣ ᱦᱩᱭᱩᱜᱼᱟ᱾ ᱟᱨ ᱴᱷᱤᱠ ᱜᱮᱭᱟ, ᱚᱱᱮ ᱚᱱᱠᱟ ᱱᱟᱦᱟᱜ᱾ ᱟᱨ ᱠᱚᱲᱟ ᱠᱚᱦᱚᱸ ᱠᱚ ᱡᱟᱹᱯᱤᱫ ᱟᱠᱟᱜᱼᱟ, ᱟᱨ ᱡᱟᱹᱯᱤᱫ ᱟᱠᱟᱜᱼᱟ ᱠᱚ, ᱢᱟᱱᱮ ᱱᱤᱛᱚᱜ 9:30 ᱜᱟᱱ ᱦᱩᱭᱩᱜ ᱠᱟᱱᱟ᱾ ᱡᱟᱹᱯᱤᱫ ᱢᱚᱛᱞᱚᱵ ᱫᱚ ᱮᱱᱟᱝ ᱥᱮᱛᱟᱜ ᱟᱬᱜᱟᱛ ᱨᱮᱜᱮ ᱵᱮᱨᱮᱫ ᱞᱮᱱᱟᱞᱮ, ᱛᱮᱦᱮᱧ ᱢᱟ ᱨᱚᱵᱤᱵᱟᱨ ᱪᱮ, ᱟᱬᱜᱟᱛ ᱨᱮᱜᱮ ᱵᱮᱨᱮᱫ ᱠᱟᱛᱮᱫ ᱱᱟᱥᱛᱟ ᱵᱟᱲᱟ ᱠᱟᱛᱮᱫ ᱟᱨ ᱫᱚᱲᱦᱟ ᱠᱚ ᱜᱤᱛᱤᱡ ᱟᱠᱟᱱᱟ᱾ ᱟᱨ ᱴᱷᱤᱠ ᱜᱮᱭᱟ, ᱛᱚᱵᱮ ᱢᱟ ᱚᱱᱮ ᱚᱱᱠᱟ ᱱᱟᱦᱟᱜ᱾ ᱚᱠᱚᱭ ᱠᱚᱲᱟ ᱱᱟᱦᱟᱜ ᱢᱮᱱᱟᱜ ᱠᱚᱣᱟ, ᱟᱨ ᱫᱚᱲᱦᱟᱧ ᱫᱮᱠᱷᱟᱣ ᱧᱚᱜ ᱟᱯᱮ ᱠᱟᱱᱟ ᱱᱚᱰᱮ ᱱᱟᱦᱟᱜ᱾ ᱟᱨ ᱵᱟᱫ ᱵᱟᱹᱠᱤ ᱠᱚᱲᱟ ᱵᱟᱨ ᱯᱮ ᱦᱚᱲ ᱠᱚᱫᱚ ᱩᱱᱠᱩ ᱫᱚ ᱵᱟᱨᱦᱮ ᱥᱮᱫ ᱠᱚ ᱩᱰᱩᱠᱚᱜ ᱠᱟᱱᱟ᱾ ᱟᱫᱚ ᱴᱷᱤᱠ ᱜᱮᱭᱟ, ᱫᱮᱠᱷᱟᱣ ᱟᱯᱮ ᱠᱟᱱᱟ ᱟᱨ ᱵᱟᱨ ᱯᱮ ᱠᱚᱲᱟ᱾ ᱟᱨ ᱠᱚᱲᱟ ᱠᱚᱠᱚ ᱡᱟᱹᱯᱤᱫ ᱟᱠᱟᱫ ᱱᱚᱜᱼᱚ ᱱᱚᱝᱠᱟ᱾ ᱨᱟᱧᱪᱚ ᱨᱟᱣᱩᱞᱠᱮᱞᱟ ᱯᱷᱩᱴᱵᱚᱞ ᱥᱴᱟᱨ᱾ ᱠᱤᱯᱚᱨ ᱱᱟᱦᱟᱜ ᱱᱩᱭ ᱫᱚ᱾ ᱠᱟᱭᱨᱟᱭ ᱡᱚᱢᱮᱜᱼᱟ, ᱥᱤᱫᱷᱟᱱᱛᱚ ᱛᱟᱭ ᱧᱩᱛᱩᱢ᱾ ᱠᱟᱨᱛᱤᱠ, ᱯᱩᱨᱟᱹ ᱯᱷᱚᱨᱮᱱᱟᱨ ᱯᱞᱮᱭᱟᱨ ᱱᱩᱭ ᱫᱚ᱾ ᱟᱨ ᱱᱩᱭ ᱫᱚ ᱦᱩᱭᱩᱜ ᱠᱟᱱᱟᱭ ᱥᱩᱱᱤᱞ ᱢᱩᱱᱰᱟ, ᱥᱚᱢᱵᱚᱞᱯᱩᱨ ᱯᱞᱮᱭᱟᱨ᱾ ᱫᱚ ᱨᱟᱠᱮᱥ ᱳᱨᱟᱢ, ᱱᱮᱥᱱᱟᱞ ᱯᱞᱮᱭᱟᱨ᱾ ᱟᱨ ᱩᱱᱤ ᱫᱚ ᱡᱟᱹᱯᱤᱫ ᱟᱠᱟᱫᱼᱟᱭ᱾ ᱚᱱᱮ ᱚᱱᱠᱟ ᱠᱚᱲᱟ ᱟᱨ ᱵᱟᱨᱭᱟ ᱯᱮᱭᱟ ᱠᱚᱲᱟ ᱠᱚᱫᱚ ᱵᱟᱨᱦᱮ ᱥᱮᱫ ᱠᱚ ᱚᱰᱚᱠ ᱟᱠᱟᱱᱟ᱾ ᱟᱨ ᱴᱷᱤᱠ ᱜᱮᱭᱟ, ᱚᱱᱮ ᱚᱱᱠᱟ ᱦᱟᱸᱰᱮ ᱥᱚᱪᱤᱱ ᱛᱮᱱᱫᱩᱞᱠᱚᱨ ᱤᱱᱫᱚᱞ ᱦᱚᱞ ᱨᱮ ᱛᱟᱦᱮᱸ ᱦᱩᱭ ᱞᱮᱱᱟ᱾ ᱮᱸᱰᱮ ᱠᱷᱚᱱᱟᱜ ᱫᱚ ᱱᱟᱦᱟᱜ ᱱᱚᱰᱮ ᱥᱮᱴᱮᱨ, ᱚᱱᱟ ᱵᱟᱨᱚᱵᱟᱹᱴᱤ ᱥᱴᱮᱰᱤᱭᱟᱢ ᱨᱮᱜᱮ ᱱᱟᱦᱟᱜ ᱛᱟᱦᱮᱸ ᱦᱩᱭᱩᱜ ᱠᱟᱱᱟ᱾ ᱟᱨ ᱱᱚᱰᱮ ᱠᱷᱚᱱᱟᱜ ᱜᱮ ᱯᱨᱮᱠᱴᱤᱥ ᱠᱚ ᱦᱩᱭᱩᱜ ᱠᱟᱱᱟ᱾ ᱟᱨ ᱴᱷᱤᱠ ᱜᱮᱭᱟ ᱱᱟᱦᱟᱜ, 11 ᱛᱟᱹᱨᱤᱠᱷ ᱱᱟᱦᱟᱜ ᱛᱟᱺᱜᱤ ᱨᱮ ᱛᱟᱦᱮᱸ ᱠᱚᱜ ᱯᱮ᱾ ᱥᱩᱯᱟᱨ ᱠᱟᱯ ᱛᱟᱞᱮ ᱱᱟᱦᱟᱜ ᱯᱷᱟᱥᱴ ᱢᱮᱪ ᱠᱤᱥᱳᱨ ᱠᱞᱟᱵᱽ ᱥᱟᱞᱟᱜ ᱢᱮᱱᱟᱜᱼᱟ᱾ ᱟᱨ ᱪᱮᱫ ᱪᱮᱠᱟᱜ ᱠᱟᱱᱟ ᱱᱟᱦᱟᱜ, ᱟᱨ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱞᱟᱹᱭ ᱟᱯᱮᱭᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾